ᱢᱟᱦᱤ ᱨᱮᱥᱴᱩᱨᱮᱱᱴ ᱨᱮᱱ ᱢᱟᱹᱞᱤᱠ ᱠᱚ ᱴᱷᱩ ᱜᱚᱡ ᱠᱮᱫᱮᱭᱟ ᱟᱨ ᱜᱚᱡ ᱠᱟᱛᱮ ᱵᱟᱫᱢᱟᱥ ᱫᱚᱠᱚ ᱫᱟᱹᱲ ᱯᱩᱪᱩᱡ ᱮᱱᱟ᱾ ᱢᱟᱦᱤ ᱨᱮᱥᱴᱩᱨᱮᱱᱴ ᱨᱮᱱ ᱪᱟᱞᱟᱣᱤᱡ 40 ᱵᱚᱪᱷᱚᱨ ᱨᱳᱥᱟᱱ ᱥᱟᱣ ᱫᱚ ᱜᱩᱞᱤ ᱠᱟᱛᱮ ᱠᱚ ᱜᱚᱡ ᱠᱮᱫᱮᱭᱟ᱾ ᱩᱱᱤ ᱪᱮᱛᱟᱱ ᱨᱮ ᱢᱤᱫ ᱠᱷᱚᱱ ᱢᱤᱫ ᱯᱩᱱ ᱜᱩᱞᱤ ᱛᱮᱠᱚ ᱴᱷᱩ ᱠᱮᱫᱮᱭᱟ᱾ ᱢᱮᱱᱠᱷᱟᱱ ᱢᱤᱫ ᱠᱮ ᱢᱤᱫ ᱦᱚᱲ ᱠᱚ ᱴᱷᱩ ᱜᱚᱡ ᱮᱫ ᱠᱚᱣᱟ, ᱢᱮᱱᱠᱷᱟᱱ ᱡᱷᱟᱲᱠᱷᱚᱸᱰ ᱯᱩᱞᱤᱥ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱨᱟᱢᱜᱚᱲ ᱡᱮᱞᱟ ᱨᱮᱭᱟᱜ ᱯᱟᱛᱨᱟᱛᱩ ᱮᱞᱟᱠᱟ ᱨᱮᱱᱟᱜ ᱵᱟᱥᱚᱱᱛ ᱛᱷᱟᱱᱟ ᱨᱮ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱥᱟᱨᱫᱟᱨ ᱟᱛᱳ ᱨᱮᱱ ᱨᱳᱥᱟᱱ ᱥᱟᱣ ᱪᱮᱛᱟᱱ ᱨᱮ ᱯᱟᱹᱦᱤᱞ ᱫᱚ ᱠᱚᱲᱟᱢ ᱨᱮ ᱟᱨ ᱵᱟᱹᱠᱤ ᱜᱩᱞᱤ ᱵᱚᱦᱚᱜ ᱨᱮᱠᱚ ᱴᱷᱩ ᱠᱮᱫᱮᱭᱟ᱾ ᱯᱟᱹᱦᱤᱞ ᱜᱩᱞᱤ ᱪᱟᱞᱟᱣᱮᱱ ᱠᱟᱛᱮ ᱩᱱᱤ ᱫᱚ ᱫᱟᱹᱫᱟᱹᱲ ᱠᱟᱱ ᱚᱠᱛᱮ ᱨᱮ ᱩᱱᱤ ᱫᱚ ᱠᱷᱮᱛ ᱨᱮ ᱞᱟᱜᱟ ᱞᱟᱜᱟ ᱛᱮᱠᱚ ᱜᱚᱡ ᱠᱮᱫᱮᱭᱟ᱾ ᱱᱚᱣᱟ ᱤᱭᱟᱹᱛᱮ ᱚᱱᱟ ᱮᱞᱟᱠᱟ ᱨᱮ ᱵᱚᱛᱚᱨ ᱨᱮᱱᱟᱜ ᱢᱟᱦᱚᱞ ᱵᱮᱱᱟᱣ ᱟᱠᱟᱱᱟ᱾ ᱢᱮᱱᱠᱷᱟᱱ ᱩᱱᱠᱩ ᱵᱚᱫᱢᱟᱥ ᱫᱚ ᱩᱱᱤ ᱜᱚᱡ ᱛᱟᱭᱚᱢ ᱢᱟᱦᱤ ᱨᱮᱥᱴᱩᱨᱮᱱᱴ ᱦᱮᱡ ᱠᱟᱛᱮ ᱚᱸᱰᱮᱱ ᱠᱚ ᱠᱚᱨᱢᱪᱟᱹᱨᱤ ᱥᱟᱶ ᱡᱷᱚᱜᱽᱲᱟ ᱟᱨ ᱠᱚ ᱫᱷᱟᱢᱠᱤ ᱠᱟᱛᱮ ᱟᱠᱚᱣᱟᱜ ᱢᱚᱴᱚᱨ ᱥᱟᱭᱠᱮᱞ ᱨᱮ ᱫᱮᱡ ᱠᱟᱛᱮ ᱠᱚ ᱫᱟᱹᱲ ᱯᱩᱪᱩᱡ ᱮᱱᱟ᱾